ᱚᱱᱠᱟ ᱱᱟᱦᱟᱜ ᱵᱚ ᱜᱮᱫᱮᱜᱼᱟ ᱵᱚ, ᱧᱮᱞ ᱛᱟᱵᱚᱱ ᱯᱮ, ᱱᱚᱜᱼᱚ ᱱᱚᱝᱠᱟ ᱵᱚ ᱜᱮᱫᱮᱜᱼᱟ ᱱᱟᱦᱟᱜ᱾ ᱜᱮᱫ ᱠᱟᱛᱮ ᱵᱚ ᱛᱚᱞ ᱠᱮᱜᱼᱟ ᱵᱚ, ᱤᱱᱟᱹ ᱯᱚᱨᱮ ᱱᱟᱦᱟᱜ ᱱᱚᱰᱮ ᱫᱟᱜ ᱵᱚ ᱥᱟᱢᱵᱟᱣᱟ᱾ ᱪᱮᱬᱮ ᱠᱚ ᱫᱟᱜ ᱠᱚ ᱮᱢᱟ ᱠᱚᱣᱟ ᱞᱮ ᱥᱮ, ᱨᱮᱸᱜᱮᱡ ᱠᱟᱛᱮ ᱛᱟᱦᱮᱱ ᱠᱷᱟᱱ ᱫᱚᱠᱚ ᱦᱚᱯᱚᱱ ᱜᱩᱡᱩᱜ ᱟᱠᱚ ᱠᱷᱟᱱ᱾ ᱚᱱᱟ ᱠᱷᱟᱹᱛᱤᱨ ᱟᱞᱮ ᱮᱢᱟ ᱠᱚ ᱠᱟᱱᱟᱞᱮ᱾ ᱥᱟᱱᱟᱢ ᱠᱚᱜᱮ ᱡᱚᱦᱟᱨ᱾ ᱥᱟᱱᱟᱢ ᱠᱚᱜᱮ ᱡᱚᱦᱟᱨ᱾ ᱟᱨ ᱜᱟᱛᱮ ᱠᱚ, ᱟᱨ ᱢᱤᱫᱴᱮᱱ ᱱᱟᱣᱟ ᱵᱞᱚᱜ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱᱟ᱾ ᱟᱨ ᱜᱤᱫᱽᱨᱟᱹ ᱠᱚᱯᱮ ᱧᱮᱞ ᱫᱟᱲᱮᱭᱟᱠᱚ ᱠᱟᱱ ᱛᱟᱵᱚᱱᱟ᱾ ᱟᱨ ᱛᱮᱦᱮᱧ ᱫᱚ ᱡᱚᱛᱚ ᱦᱚᱲᱛᱮ ᱵᱞᱚᱜ ᱱᱟᱦᱟᱜ ᱞᱮ ᱥᱴᱟᱨᱴᱮᱜᱼᱟ ᱵᱟ᱾ ᱟᱨ ᱱᱚᱛᱮ ᱨᱮ ᱵᱤᱨᱚ ᱢᱮᱱᱟᱭᱟ, ᱵᱤᱥᱱᱩ ᱢᱮᱱᱟᱭᱟ ᱟᱨ ᱪᱤᱛᱟᱹ ᱢᱮᱱᱟᱭᱟ᱾ ᱟᱨ ᱛᱮᱦᱮᱧᱟᱜ ᱰᱮᱴ ᱦᱩᱭᱩᱜ ᱠᱟᱱ ᱛᱟᱵᱚᱱᱟ 8/4/2025᱾ ᱟᱨ ᱛᱮᱦᱮᱧ ᱱᱟᱦᱟᱜ ᱢᱤᱫᱴᱟᱝ ᱢᱤᱥᱚᱱ ᱱᱟᱦᱟᱜ ᱞᱮ ᱥᱴᱟᱨᱴᱮᱜᱼᱟ᱾ ᱚᱱᱟ ᱢᱤᱥᱚᱱ ᱫᱚ ᱱᱟᱦᱟᱜ ᱦᱩᱭᱩᱜ ᱠᱟᱱ ᱛᱟᱵᱚᱱᱟ, ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱚᱱᱟ ᱵᱩᱛᱩᱞ ᱠᱚ ᱱᱟᱦᱟᱜ ᱞᱮ ᱯᱩᱨᱟᱹ ᱞᱮ ᱢᱤᱫ ᱴᱷᱮᱱ ᱞᱮ ᱟᱹᱜᱩ ᱡᱟᱣᱨᱟ ᱟᱠᱟᱜᱼᱟ᱾ ᱱᱩᱠᱩ ᱜᱤᱫᱽᱨᱟᱹ ᱠᱚᱧ ᱞᱟᱹᱭᱟᱫ ᱠᱚ ᱛᱟᱦᱮᱸᱫ, ᱫᱩ ᱦᱟᱞᱟᱝ ᱥᱟᱢᱴᱟᱣ ᱟᱹᱜᱩᱭ ᱛᱟᱵᱚᱱ ᱯᱮ᱾ ᱟᱨ ᱱᱤᱛᱚᱜ ᱦᱟᱞᱟᱝ ᱥᱟᱱᱟᱭᱮᱫ ᱞᱮ ᱛᱟᱦᱮᱸᱫ, ᱤᱧ ᱠᱟᱹᱴᱤᱡ ᱠᱚ ᱢᱟᱱᱟ ᱠᱮᱫ ᱞᱮᱭᱟ᱾ ᱦᱳᱭ᱾ ᱟᱹᱰᱤ ᱥᱤᱛᱩᱝ ᱵᱩᱡᱷᱟᱹᱜ ᱠᱟᱱᱟ ᱥᱮ, ᱚᱱᱟ ᱠᱷᱟᱹᱛᱤᱨ᱾ ᱟᱨ ᱛᱟᱨᱯᱚᱨᱮ ᱱᱟᱦᱟᱜ ᱱᱚᱣᱟ ᱵᱩᱛᱩᱞ ᱠᱚ ᱤᱫᱤ ᱠᱟᱛᱮ ᱱᱟᱦᱟᱜ ᱪᱮᱫ ᱵᱚ ᱪᱤᱠᱟᱹᱭᱮᱫᱼᱟ, ᱚᱱᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱪᱮᱫ ᱯᱮ ᱢᱮᱱᱮᱫᱼᱟ? ᱦᱮᱸ᱾ ᱧᱮᱞ ᱛᱟᱵᱚ ᱤᱧ ᱠᱟᱠᱟ ᱪᱮᱫ ᱞᱮᱠᱟᱭ ᱜᱮᱫᱮᱜᱼᱟ᱾ ᱦᱳᱭ, ᱚᱸᱰᱮ ᱞᱟᱹᱭ ᱟᱠᱚ ᱢᱮ ᱪᱮᱫ ᱞᱮᱠᱟᱧ ᱜᱮᱫᱮᱜᱼᱟ᱾ ᱠᱚᱭᱚᱜ ᱢᱮ ᱪᱮᱫ ᱞᱮᱠᱟ ᱜᱮᱫᱮᱜᱼᱟ ᱠᱚ᱾ ᱟᱨ ᱱᱚᱜᱼᱚᱭ ᱵᱩᱛᱩᱞ ᱟᱹᱰᱤ ᱰᱷᱮᱨ ᱨᱮᱰᱤ ᱴᱷᱤᱠ ᱠᱟᱜᱼᱟ ᱞᱮ ᱱᱟᱜ᱾ ᱛᱚᱵᱮ ᱪᱮᱫ ᱦᱟᱹᱠᱩ ᱥᱟᱵᱟᱜ ᱪᱮᱛᱟ ᱵᱮᱱᱟᱣᱮᱫᱼᱟ ᱞᱮ ᱱᱟᱜ᱾ ᱵᱟᱝ, ᱦᱟᱹᱠᱩ ᱥᱟᱵᱟᱜ ᱵᱟᱝ᱾ ᱞᱟᱹᱭ ᱟᱠᱚ ᱛᱟᱵᱚᱱᱟᱹᱧ ᱱᱟᱜ᱾ ᱱᱚᱜᱼᱚ ᱱᱚᱝᱠᱟ ᱱᱟᱜ ᱵᱚ ᱜᱮᱫᱮᱜᱼᱟ ᱵᱚ, ᱧᱮᱞ ᱛᱟᱵᱚᱱ ᱯᱮ, ᱱᱚᱜᱼᱚ ᱱᱚᱝᱠᱟ ᱵᱚ ᱜᱮᱫᱮᱜᱼᱟ ᱱᱟᱜ ᱱᱚᱜᱼᱚᱭ᱾ ᱤᱧ ᱫᱚ ᱱᱟᱜ ᱪᱮᱬᱮ ᱫᱟᱜ ᱱᱟᱜ ᱮᱢᱟ ᱠᱚᱣᱟᱞᱮ ᱱᱟᱜ᱾ ᱱᱚᱜᱼᱚᱭ ᱵᱮᱱᱟᱣᱮᱫᱼᱟ ᱠᱚᱞᱮ ᱪᱮᱫ ᱞᱮᱠᱟ᱾ ᱟᱨᱚ ᱰᱷᱮᱨ ᱜᱮ ᱵᱮᱱᱟᱣ ᱦᱩᱭᱩᱜ, ᱰᱷᱮᱨ ᱜᱮ ᱱᱟᱜ ᱟᱹᱜᱩ ᱠᱟᱜ ᱞᱮ ᱱᱚᱜᱼᱚᱭ ᱛᱤᱱᱟᱹᱜ ᱰᱷᱮᱨ᱾ ᱦᱤᱥᱟᱹᱵ ᱠᱟᱛᱮ ᱦᱚᱸ ᱟᱨᱚ ᱰᱷᱮᱨ ᱜᱮ ᱦᱩᱭᱩᱜᱼᱟ᱾ ᱟᱢ ᱥᱮᱫ ᱫᱮᱠᱷᱟᱣ ᱠᱟᱛᱮ ᱞᱟᱹᱭ ᱢᱮ᱾ ᱦᱳᱭ, ᱚᱱᱠᱟ᱾ ᱪᱚᱴ ᱧᱚᱜ ᱱᱚᱝᱠᱟ ᱡᱷᱟᱹᱞ ᱧᱚᱜ, ᱦᱳᱭ᱾ ᱢᱟ ᱞᱟᱹᱭ ᱢᱮ᱾ ᱪᱮᱬᱮ ᱠᱚ ᱫᱟᱜ ᱠᱚ ᱮᱢᱟ ᱠᱚᱣᱟᱞᱮ ᱥᱮ, ᱨᱮᱸᱜᱮᱡ ᱠᱟᱛᱮ ᱛᱟᱦᱮᱱ ᱠᱷᱟᱱ ᱫᱚᱠᱚ ᱦᱚᱯᱚᱱ ᱦᱚᱸ ᱜᱩᱡᱩᱜ ᱟᱠᱚ ᱠᱷᱟᱱ᱾ ᱚᱱᱟ ᱠᱷᱟᱹᱛᱤᱨ ᱟᱞᱮ ᱮᱢᱟ ᱠᱚ ᱠᱟᱱᱟᱞᱮ᱾ ᱛᱚ ᱯᱷᱟᱭᱱᱟᱞᱤ ᱵᱚᱭᱦᱟ ᱠᱚ, ᱱᱚᱜᱼᱚ ᱱᱚᱝᱠᱟ ᱵᱚ ᱜᱮᱫ ᱠᱮᱜᱼᱟ ᱵᱚ, ᱵᱳᱛᱚᱞ ᱯᱮ ᱧᱮᱞ ᱫᱟᱲᱮᱭᱟᱜ ᱠᱟᱱ ᱛᱟᱵᱚᱱᱟ, ᱯᱩᱨᱟᱹ ᱫᱚ ᱵᱟᱵᱚ ᱜᱮᱫ ᱟᱠᱟᱫ, ᱠᱮᱯ ᱦᱚᱸ ᱢᱮᱱᱟᱜ ᱜᱮᱭᱟ᱾ ᱟᱨ ᱱᱚᱜᱼᱚ ᱱᱚᱝᱠᱟ ᱪᱮᱛᱟᱱ ᱯᱟᱦᱴᱟ ᱵᱚ ᱜᱮᱫ ᱠᱮᱜᱼᱟ ᱵᱚ, ᱟᱨ ᱡᱷᱚᱛᱚ ᱜᱮᱫ ᱠᱟᱛᱮ ᱱᱚᱰᱮ ᱵᱚ ᱫᱚᱦᱚ ᱟᱠᱟᱫ ᱵᱚ, ᱱᱩᱭ ᱵᱤᱨᱚ ᱢᱤᱫᱴᱮᱡ ᱥᱟᱵ ᱟᱠᱟᱫᱼᱟ᱾ ᱤᱱᱟᱹ ᱯᱚᱨᱮ ᱱᱟᱦᱟᱜ ᱱᱚᱣᱟ ᱱᱚᱛᱮ ᱨᱮᱵᱚ ᱦᱚᱞᱟ ᱵᱚ ᱟᱨ ᱱᱚᱛᱮ ᱨᱮᱵᱚ ᱦᱚᱞᱟ, ᱛᱟᱨᱯᱚᱨᱮ ᱱᱟᱦᱟᱜ ᱵᱚ ᱵᱟᱵᱮᱨ ᱵᱚ ᱛᱚᱞᱟᱜᱼᱟ ᱵᱚ᱾ ᱟᱨ ᱱᱤᱛᱚᱜ ᱱᱟᱦᱟᱜ ᱦᱚᱞ ᱞᱟᱹᱜᱤᱫ ᱚᱸᱰᱮ ᱪᱩᱞᱦᱟᱹ ᱨᱮ ᱢᱤᱫᱴᱮᱱ ᱨᱚᱰ ᱵᱚ ᱠᱷᱟᱸᱡᱚ ᱟᱠᱟᱫ, ᱚᱱᱟ ᱞᱚᱞᱚ ᱞᱮᱱᱠᱷᱟᱱ ᱚᱱᱟ ᱛᱮᱵᱚ ᱦᱚᱞᱟ ᱱᱟᱦᱟᱜ᱾ ᱥᱟᱭᱤᱰ ᱢᱮ᱾ ᱟᱨ ᱜᱚᱴᱟ ᱠᱚ ᱤᱭᱟᱹ ᱠᱮᱫᱟ᱾ ᱚᱱᱟ ᱵᱷᱩᱜᱟᱹᱜ ᱞᱮᱱᱟ ᱛᱟᱦᱮᱱᱟ᱾ ᱛᱚ ᱵᱚᱭᱦᱟ ᱠᱚ, ᱱᱚᱜᱼᱚ ᱱᱚᱝᱠᱟ ᱱᱟᱦᱟᱜ ᱵᱚ ᱵᱮᱱᱟᱣᱮᱫᱼᱟ ᱵᱚ᱾ ᱛᱚ ᱧᱮᱞ ᱫᱟᱲᱮᱭᱟᱜ ᱠᱟᱱ ᱛᱟᱵᱚᱱᱟ ᱯᱮ, ᱱᱚᱜᱼᱚᱭ ᱢᱤᱫᱴᱮᱱ ᱱᱟᱦᱟᱜ ᱵᱚ ᱛᱮᱭᱟᱨ ᱦᱩᱭ ᱜᱚᱫ ᱠᱮᱜᱼᱟ ᱵᱚ᱾ ᱦᱮᱸ, ᱛᱚ ᱯᱷᱟᱭᱱᱟᱞᱤ ᱜᱟᱛᱮ ᱠᱚ, ᱱᱚᱜᱼᱚ ᱱᱚᱝᱠᱟ ᱜᱮᱫ ᱠᱟᱛᱮ ᱵᱚ ᱛᱚᱞ ᱠᱮᱜᱼᱟ ᱵᱚ᱾ ᱤᱱᱟᱹ ᱯᱚᱨᱮ ᱱᱟᱦᱟᱜ ᱱᱚᱰᱮ ᱫᱟᱜ ᱵᱚ ᱥᱟᱢᱵᱟᱣᱟ, ᱟᱨ ᱤᱱᱟᱹ ᱯᱚᱨᱮ ᱱᱟᱦᱟᱜ ᱦᱟᱱᱛᱮ ᱵᱚ ᱤᱫᱤᱭᱟ᱾ ᱛᱚ ᱱᱚᱣᱟ ᱫᱚ ᱱᱟᱦᱟᱜ ᱪᱮᱫ ᱠᱷᱟᱹᱛᱤᱨ ᱵᱚ ᱫᱟᱜ ᱵᱚ ᱥᱟᱢᱵᱟᱣᱮᱜᱼᱟ? ᱛᱚ ᱧᱮᱞ, ᱟᱯᱮ ᱯᱮ ᱵᱟᱲᱟᱭ ᱫᱟᱲᱮᱭᱟᱜ ᱠᱟᱱ ᱛᱟᱵᱚᱱᱟ, ᱱᱤᱛᱚᱜ ᱢᱟ ᱥᱤᱛᱩᱝ ᱫᱤᱱ ᱥᱮᱴᱮᱨᱮᱱᱟ, ᱟᱨ ᱟᱹᱰᱤ ᱵᱷᱚᱨ ᱜᱮ ᱥᱤᱛᱩᱝ ᱠᱟᱱᱟ, ᱵᱟᱝ ᱥᱮ? ᱪᱮᱬᱮ ᱠᱚ ᱠᱟᱹᱴᱤᱡ ᱫᱟᱜ ᱠᱚ ᱮᱢᱟ ᱵᱚᱱᱟ ᱠᱚ, ᱡᱮᱢᱚᱱ ᱩᱱᱠᱩ ᱥᱮ ᱵᱮᱥ ᱛᱟᱦᱮᱱᱟ ᱠᱚ ᱥᱮ, ᱟᱵᱚ ᱞᱮᱠᱟ᱾ ᱦᱳᱭ, ᱪᱮᱬᱮ ᱠᱚ ᱵᱟᱠᱷᱨᱟ ᱱᱟᱦᱟᱜ ᱱᱚᱣᱟ ᱫᱚ ᱵᱟᱜᱟᱣ ᱦᱩᱭᱩᱜ ᱠᱟᱱᱟ᱾ ᱟᱨ ᱱᱚᱣᱟ ᱫᱚ ᱱᱟᱦᱟᱜ ᱤᱫᱤ ᱠᱟᱛᱮ ᱦᱟᱱᱟ ᱛᱟᱞᱟ ᱵᱤᱞᱟᱹᱛ ᱥᱮᱫ ᱚᱠᱟ ᱠᱚᱨᱮ ᱫᱟᱨᱮ ᱠᱚ ᱢᱮᱱᱟᱜᱼᱟ, ᱚᱱᱟ ᱠᱚᱨᱮ ᱱᱟᱦᱟᱜ ᱞᱮ ᱟᱠᱟ ᱵᱟᱲᱟ ᱦᱚᱴᱚ ᱠᱟᱜᱼᱟ ᱞᱮ᱾ ᱟᱨ ᱚᱱᱟ ᱠᱚᱨᱮ ᱱᱟᱦᱟᱜ ᱫᱟᱜ ᱠᱚᱠᱚ ᱧᱩ ᱵᱟᱲᱟ ᱡᱚᱝᱟᱜ ᱠᱚᱣᱟ᱾ ᱟᱨ ᱵᱟᱝ ᱦᱩᱭᱩᱜᱼᱟ ᱡᱩᱫᱤ ᱟᱨ ᱫᱩᱥᱨᱟᱹ ᱱᱟᱦᱟᱜ ᱤᱭᱟᱹ ᱛᱩᱠᱟᱹ ᱠᱚ ᱧᱮᱞᱟᱞᱮ᱾ ᱛᱚ ᱱᱤᱛᱚᱜ ᱱᱟᱦᱟᱜ ᱚᱞᱜᱟ ᱵᱩᱛᱩᱨ ᱨᱮ ᱫᱟᱜ ᱥᱟᱢᱵᱟᱣ ᱠᱟᱛᱮ ᱱᱟᱦᱟᱜ ᱵᱚ ᱤᱫᱤᱭᱟ, ᱵᱮᱜᱽ ᱨᱮ ᱥᱟᱢᱵᱟᱣ ᱠᱟᱛᱮ᱾ ᱦᱟᱱᱛᱮ ᱨᱮ ᱢᱤᱫᱴᱟᱝ ᱱᱟᱦᱟᱜ ᱤᱭᱟᱹ ᱪᱮᱬᱮ ᱛᱩᱠᱟᱹ ᱢᱮᱱᱟᱜᱼᱟ, ᱚᱸᱰᱮ ᱱᱟᱦᱟᱜ ᱤᱭᱟᱹᱭᱟᱞᱮ, ᱚᱱᱟ ᱠᱚᱨᱮ᱾ ᱠᱩᱱᱟᱹᱢᱤ ᱛᱟᱠᱚ ᱚᱲᱟᱜ ᱨᱮ᱾ ᱦᱚᱸ᱾ ᱛᱚ ᱫᱟᱜ ᱥᱟᱢᱵᱟᱣ ᱠᱟᱛᱮ ᱱᱟᱦᱟᱜ ᱞᱮ ᱤᱫᱤᱭᱟ, ᱤᱱᱟᱹ ᱯᱚᱨᱮ ᱱᱟᱦᱟᱜ ᱦᱟᱱᱛᱮ ᱨᱤᱧ ᱟᱠᱟ ᱦᱚᱴᱚ ᱠᱟᱜᱼᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱚᱠᱟ ᱚᱠᱟ ᱡᱟᱭᱜᱟ ᱠᱚᱨᱮ ᱱᱟᱦᱟᱜ ᱤᱧ ᱟᱠᱟ ᱦᱚᱴᱚ ᱠᱟᱜ ᱠᱟᱱᱟ, ᱚᱱᱟ ᱠᱚ ᱡᱚᱛᱚ ᱤᱧ ᱫᱮᱠᱷᱟᱣ ᱟᱯᱮᱭᱟ᱾ ᱛᱚ ᱪᱚᱞᱚ ᱵᱚ᱾ ᱯᱷᱟᱭᱱᱟᱞᱤ ᱵᱚᱭᱦᱟ ᱠᱚ, ᱱᱚᱜᱼᱚ ᱱᱚᱝᱠᱟ ᱥᱟᱯᱲᱟᱣ ᱠᱟᱛᱮ ᱱᱟᱦᱟᱜ ᱩᱰᱩᱠ ᱦᱩᱭᱱᱟ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ, ᱯᱩᱨᱟᱹ ᱴᱷᱟᱢᱟᱭ ᱴᱷᱩᱠᱟᱹᱧ ᱥᱟᱵ ᱟᱠᱟᱫ, ᱵᱮᱜᱽ ᱨᱮ ᱥᱟᱢᱵᱟᱣ ᱟᱠᱟᱫ ᱤᱧ ᱫᱟᱜ ᱵᱳᱛᱚᱞ ᱠᱚ᱾ ᱟᱨ ᱡᱟᱦᱟᱸᱧ ᱵᱮᱱᱟᱣ ᱞᱮᱫ ᱚᱱᱟ ᱠᱚ ᱦᱟᱸᱜ ᱥᱟᱵ ᱠᱟᱛᱮᱧ ᱪᱟᱞᱟᱜ ᱠᱟᱱᱟ᱾ ᱟᱨ ᱱᱟᱦᱟᱜ ᱤᱧ ᱪᱟᱞᱟᱜ ᱠᱟᱱ ᱛᱟᱵᱚᱱᱟ ᱦᱟᱱᱟ ᱯᱩᱨᱟᱹ ᱛᱟᱞᱟ ᱵᱤᱞᱟᱹᱛ ᱥᱮᱫ, ᱚᱱᱟ ᱠᱚᱨᱮ ᱚᱠᱟ ᱠᱚᱨᱮ ᱪᱚ ᱢᱤᱫᱴᱟᱝ ᱵᱟᱨᱭᱟ ᱫᱟᱨᱮ ᱢᱮᱱᱟᱜᱼᱟ, ᱚᱱᱟ ᱫᱟᱨᱮ ᱠᱚᱨᱮ ᱱᱟᱦᱟᱜ ᱢᱤᱢᱤᱫᱴᱮᱱ ᱱᱟᱦᱟᱜ ᱤᱧ ᱟᱠᱟ ᱦᱚᱴᱚ ᱠᱟᱜ ᱛᱟᱵᱚᱱᱟ ᱫᱟᱜ ᱯᱮᱨᱮᱡ ᱠᱟᱛᱮ᱾ ᱟᱨ ᱢᱟᱲᱟᱝ ᱢᱤᱫᱴᱮᱱ ᱟᱠᱟ ᱞᱮᱫᱼᱟ ᱚᱱᱛᱮ ᱨᱮ, ᱚᱱᱟᱧ ᱫᱮᱠᱷᱟᱣ ᱟᱯᱮ ᱛᱟᱵᱚᱱᱟ ᱱᱟᱦᱟᱜ᱾ ᱛᱚ ᱟᱹᱰᱤ ᱫᱤᱱ ᱠᱷᱚᱱ ᱟᱠᱟ ᱟᱠᱟᱛᱮ, ᱟᱨ ᱱᱚᱣᱟ ᱵᱳᱛᱚᱞ ᱠᱚᱜᱮ ᱵᱟᱹᱧ ᱧᱟᱢ ᱵᱟᱲᱟ ᱫᱟᱲᱮᱭᱟᱜ ᱠᱟᱱ ᱛᱟᱦᱮᱸᱫ᱾ ᱟᱨ ᱛᱮᱦᱮᱧ ᱫᱚ ᱩᱱᱠᱩ ᱜᱤᱫᱽᱨᱟᱹ ᱠᱚ ᱦᱚᱦᱚ ᱥᱟᱢᱴᱟᱣ ᱠᱟᱛᱮᱧ ᱯᱟᱱᱛᱮ ᱧᱟᱢ ᱦᱚᱪᱚ ᱠᱮᱫ ᱠᱚᱣᱟ᱾ ᱟᱨ ᱚᱱᱟᱛᱮ 20ᱴᱤ ᱵᱳᱛᱚᱞ ᱱᱟᱦᱟᱜ ᱤᱧ ᱴᱷᱤᱠ ᱟᱠᱟᱫ ᱛᱟᱵᱚᱱᱟ᱾ ᱟᱨ 20ᱴᱤ ᱵᱳᱛᱚᱞ ᱨᱮ ᱱᱟᱦᱟᱜ ᱛᱮᱦᱮᱧ ᱫᱟᱜ ᱤᱧ ᱥᱟᱢᱵᱟᱣ ᱠᱟᱛᱮ ᱤᱧ ᱟᱠᱟ ᱦᱚᱴᱚ ᱠᱟᱜ ᱠᱟᱱ ᱛᱟᱵᱚᱱᱟ᱾ ᱦᱮᱸ, ᱛᱚ ᱪᱚᱞᱚ, ᱪᱟᱞᱟᱣ ᱞᱮᱱ ᱜᱮᱵᱚ᱾ ᱛᱚ ᱯᱷᱟᱭᱱᱟᱞᱤ ᱵᱚᱭᱦᱟ ᱠᱚ, ᱥᱮᱴᱮᱨ ᱦᱩᱭᱱᱟ ᱢᱤᱫᱴᱟᱝ ᱞᱟᱴᱟ ᱥᱮᱴᱮᱨ ᱦᱩᱭᱱᱟ, ᱚᱱᱟ ᱵᱟᱹᱫᱽ ᱛᱟᱞᱟ ᱨᱮ ᱢᱮᱱᱟᱜᱼᱟ᱾ ᱟᱨ ᱱᱚᱱᱛᱮ ᱨᱮ ᱱᱟᱦᱟᱜ ᱢᱤᱫᱴᱟᱝ ᱜᱟᱱᱤᱧ ᱟᱠᱟ ᱧᱚᱜ ᱦᱚᱴᱚ ᱠᱟᱜᱼᱟ᱾ ᱟᱨ ᱤᱱᱟᱹ ᱯᱚᱨᱮ ᱱᱟᱦᱟᱜ ᱤᱧ ᱪᱟᱞᱟᱜ ᱛᱟᱵᱚᱱᱟ ᱦᱟᱱᱟ ᱞᱟᱴᱟ ᱯᱩᱨᱤ, ᱦᱟᱱᱟ ᱠᱚᱨᱮ ᱫᱟᱨᱮ ᱠᱚ ᱢᱮᱱᱟᱜᱼᱟ, ᱚᱱᱟ ᱫᱟᱨᱮ ᱠᱚᱨᱮ ᱱᱟᱦᱟᱜ ᱤᱧ ᱛᱚᱞ ᱵᱟᱲᱟ ᱧᱚᱜ ᱦᱚᱴᱚ ᱠᱟᱜᱼᱟ᱾ ᱛᱚ ᱱᱚᱰᱮ ᱫᱮᱞᱟ ᱵᱚᱱ ᱢᱤᱫᱴᱟᱝ ᱵᱚ ᱟᱠᱟ ᱞᱮᱜᱮ᱾ ᱯᱷᱟᱭᱱᱟᱞᱤ ᱵᱚᱭᱦᱟ ᱠᱚᱯᱮ ᱧᱮᱞ ᱠᱮᱫ ᱛᱟᱵᱚᱱᱟ, ᱱᱚᱜᱼᱚ ᱱᱚᱝᱠᱟ ᱵᱚ ᱟᱠᱟᱭᱟ ᱢᱮᱱᱛᱮ ᱯᱞᱟᱱ ᱵᱚ ᱫᱚᱦᱚ ᱟᱠᱟᱫᱼᱟ᱾ ᱟᱨ ᱱᱚᱜᱼᱚᱭ ᱱᱟᱦᱟᱜ ᱢᱤᱫᱴᱟᱝ ᱵᱚ ᱟᱠᱟ ᱜᱚᱫ ᱠᱮᱜᱼᱟ ᱵᱚ ᱯᱩᱭᱞᱩ, ᱧᱮᱞ ᱛᱟᱵᱚᱱ ᱯᱮ ᱱᱚᱜᱼᱚ ᱱᱚᱝᱠᱟ᱾ ᱟᱨ ᱪᱮᱬᱮ ᱠᱚ ᱦᱤᱡᱩᱜ ᱟᱠᱚ ᱱᱚᱰᱮ ᱟᱵ ᱠᱟᱛᱮ ᱫᱟᱜ ᱠᱚ ᱧᱩᱭᱟᱠᱚ, ᱤᱱᱟᱹ ᱯᱚᱨᱮ ᱠᱚ ᱩᱰᱟᱹᱣ ᱡᱚᱝᱟᱜ ᱟᱠᱚ᱾ ᱛᱚ ᱪᱚᱞᱚ ᱱᱤᱛᱚᱜ ᱵᱚ ᱪᱟᱞᱟᱜ ᱠᱟᱱᱟ ᱥᱮᱠᱮᱱᱰ ᱚᱠᱟ ᱨᱮ ᱱᱟᱦᱟᱜ ᱵᱚ ᱟᱠᱟᱭᱮᱜᱼᱟ ᱵᱚ᱾ ᱛᱚ ᱵᱚᱭᱦᱟ ᱠᱚ ᱱᱤᱛᱚᱜ ᱵᱚ ᱥᱮᱴᱮᱨ ᱮᱱᱟ ᱟᱨ ᱢᱤᱫᱴᱮᱱ ᱡᱟᱭᱜᱟ, ᱟᱨ ᱱᱚᱰᱮ ᱱᱟᱦᱟᱜ 2 ᱱᱚᱢᱵᱚᱨ ᱨᱮ ᱦᱟᱸᱜ ᱱᱚᱰᱮ ᱵᱚ ᱟᱠᱟᱭᱮᱜᱼᱟ ᱵᱚ᱾ ᱱᱚᱰᱮ ᱢᱤᱫᱴᱮᱱ ᱟᱠᱟ ᱦᱚᱴᱚ ᱠᱟᱜᱼᱟ᱾ ᱛᱚ ᱫᱮᱞᱟ ᱵᱚ ᱟᱠᱟ ᱞᱮᱜᱮ᱾ ᱛᱚ ᱵᱚᱭᱦᱟ ᱠᱚ ᱱᱤᱛᱚᱜ ᱵᱚ ᱥᱮᱴᱮᱨ ᱮᱱᱟ ᱟᱨ ᱢᱤᱫ ᱴᱷᱮᱱ, ᱟᱨ ᱤᱧ ᱡᱟᱦᱟᱸ ᱨᱤᱧ ᱞᱟᱹᱭᱮᱫ ᱛᱟᱦᱮᱱ ᱢᱤᱫ ᱴᱷᱮᱱ ᱤᱧ ᱟᱠᱟ ᱞᱮᱜᱼᱟᱹᱧ, ᱚᱱᱠᱟ ᱜᱮ ᱫᱟᱜ ᱵᱳᱛᱚᱞ ᱢᱤᱫᱴᱟᱝ ᱫᱟᱜ ᱯᱮᱨᱮᱡ ᱠᱟᱛᱮᱧ ᱟᱠᱟ ᱞᱮᱜᱼᱟ᱾ ᱛᱚ ᱚᱱᱟ ᱡᱟᱭᱜᱟ ᱫᱚ ᱱᱟᱦᱟᱜ ᱤᱧ ᱥᱮᱴᱮᱨᱮᱱ ᱛᱟᱵᱚᱱᱟ᱾ ᱟᱨ ᱚᱱᱟ ᱡᱟᱭᱜᱟ ᱫᱚ ᱱᱟᱦᱟᱜ ᱦᱩᱭᱮᱱ ᱛᱟᱵᱚᱱᱟ ᱱᱚᱜᱼᱚᱭ ᱱᱚᱰᱮ᱾ ᱟᱨ ᱫᱤᱱ ᱜᱮ ᱥᱮᱛᱟᱜ ᱤᱧ ᱦᱤᱡᱩᱜ ᱛᱟᱦᱮᱸᱫ ᱟᱨ ᱱᱚᱰᱮ ᱫᱟᱜ ᱤᱧ ᱫᱩᱞ ᱯᱮᱨᱮᱡ ᱠᱟᱛᱮᱧ ᱪᱟᱞᱟᱜ ᱛᱟᱦᱮᱸᱫ᱾ ᱟᱨ ᱧᱮᱞ ᱛᱟᱵᱚᱱ ᱯᱮ ᱫᱟᱜ ᱛᱤᱱᱟᱹᱜ ᱠᱚᱢ ᱟᱠᱟᱱᱟ᱾ ᱛᱚ ᱛᱟᱨ ᱢᱟᱱᱮ ᱫᱚ ᱠᱚ ᱧᱩᱭᱮᱫ ᱜᱮᱭᱟ ᱠᱚ᱾ ᱟᱨ ᱪᱮᱬᱮ ᱠᱚ, ᱵᱤᱧ ᱠᱚ, ᱠᱤ ᱥᱟᱨᱜᱟ ᱠᱚ, ᱛᱩᱲ ᱠᱚᱠᱚ ᱧᱩᱭᱮᱫ ᱜᱮᱭᱟ ᱠᱚ᱾ ᱱᱚᱣᱟ ᱠᱚᱨᱮ ᱟᱹᱰᱤᱜᱟᱱ ᱡᱤᱵᱚ ᱡᱚᱱᱛᱩ ᱠᱚ ᱢᱮᱱᱟᱜ ᱠᱚᱣᱟ ᱠᱟᱹᱴᱤᱡ ᱠᱟᱹᱴᱤᱡ ᱠᱚ, ᱩᱱᱠᱩ ᱠᱚᱠᱚ ᱧᱩᱭᱮᱫᱼᱟ᱾ ᱛᱚ ᱱᱤᱛᱚᱜ ᱱᱟᱦᱟᱜ ᱱᱚᱰᱮᱧ ᱯᱮᱨᱮᱡ ᱦᱚᱴᱚ ᱠᱟᱜ ᱠᱟᱱᱟ᱾ ᱤᱱᱟᱹ ᱯᱚᱨᱮ ᱦᱟᱱᱟ ᱫᱟᱨᱮ ᱧᱮᱞᱚᱜ ᱠᱟᱱᱟ, ᱚᱸᱰᱮ ᱦᱟᱸᱜ ᱢᱤᱫᱴᱮᱱ ᱤᱫᱤ ᱦᱚᱴᱚ ᱠᱟᱜᱼᱟ, ᱦᱟᱱᱟ ᱦᱟᱸᱰᱮ᱾ ᱦᱟᱱᱟ ᱫᱟᱨᱮ ᱵᱩᱴᱟᱹ ᱢᱤᱫᱴᱮᱱ ᱤᱫᱤ ᱦᱚᱴᱚ ᱠᱟᱜᱼᱟ᱾ ᱟᱨ ᱦᱟᱱᱟ ᱫᱟᱨᱮ, ᱦᱟᱱᱟ ᱫᱟᱨᱮ, ᱚᱱᱟ ᱠᱚᱨᱮᱧ ᱤᱫᱤ ᱦᱚᱴᱚ ᱠᱟᱜᱼᱟ᱾ ᱦᱟᱱᱟ ᱠᱚᱨᱮ ᱧᱮᱞᱚᱜ ᱠᱟᱱᱟ, ᱚᱱᱟ ᱠᱚᱨᱮ ᱱᱟᱦᱟᱜ ᱠᱚᱧ ᱤᱫᱤ ᱦᱚᱴᱚ ᱠᱟᱜᱼᱟ, ᱦᱟᱱᱟ ᱠᱮᱱᱟᱞ ᱠᱚ ᱥᱮᱫ ᱛᱮ ᱟᱨᱦᱚᱸ᱾ ᱛᱚ ᱪᱚᱞᱚ ᱵᱚ᱾ ᱛᱚ ᱦᱟᱸᱰᱮ ᱵᱚ ᱤᱫᱤ ᱦᱚᱴᱚ ᱠᱟᱜ ᱠᱟᱱᱟ, ᱱᱚᱣᱟ ᱫᱟᱜ ᱠᱟᱹᱴᱤᱡ ᱵᱚ ᱯᱮᱨᱮᱡ ᱦᱚᱴᱚ ᱠᱟᱜ ᱠᱟᱱᱟ᱾ ᱵᱚᱭᱦᱟ ᱠᱚ, ᱚᱱᱛᱮ ᱨᱮ ᱵᱟᱨ ᱴᱷᱮᱱ ᱤᱧ ᱟᱠᱟ ᱦᱚᱴᱚ ᱠᱟᱫᱟ ᱟᱨ ᱱᱤᱛᱚᱜ ᱦᱚᱸᱧ ᱪᱟᱞᱟᱜ ᱠᱟᱱᱟ ᱱᱟᱦᱟᱜ ᱦᱟᱸᱰᱮ᱾ ᱦᱟᱱᱟ ᱫᱟᱨᱮ ᱡᱟᱦᱟᱸ ᱧᱮᱞᱚᱜ ᱠᱟᱱᱟ, ᱯᱩᱨᱟᱹ ᱮᱠᱞᱟ ᱧᱚᱜ ᱨᱮ ᱢᱮᱱᱟᱜᱼᱟ, ᱚᱸᱰᱮ ᱦᱚᱸᱧ ᱪᱟᱞᱟᱜ ᱠᱟᱱᱟ᱾ ᱚᱸᱰᱮ ᱱᱟᱦᱟᱜ ᱢᱤᱫᱴᱮᱱ ᱟᱠᱟ ᱦᱚᱴᱚ ᱠᱟᱜ ᱠᱟᱱᱟ, ᱤᱧ ᱥᱟᱵ ᱟᱠᱟᱫᱼᱟ᱾ ᱛᱚ ᱪᱚᱞᱚ ᱚᱸᱰᱮ ᱵᱚ ᱥᱮᱴᱮᱨ ᱞᱮᱱ ᱜᱮ᱾ ᱟᱨ ᱥᱤᱛᱩᱝ ᱠᱟᱱᱟ ᱟᱹᱰᱤ ᱯᱚᱦᱚ᱾ ᱢᱤᱫ ᱰᱚᱸᱰᱮᱠ ᱮ ᱨᱤᱢᱤᱞ ᱜᱚᱫᱮᱜᱼᱟ ᱟᱨ ᱢᱤᱫ ᱰᱚᱸᱰᱮᱠ ᱥᱚᱠᱛᱚᱭ ᱥᱤᱛᱩᱝᱮᱜᱼᱟ᱾ ᱛᱮᱦᱮᱧᱟᱜ ᱯᱟᱜᱚ ᱫᱚ ᱚᱱᱠᱟ ᱜᱮ ᱨᱤᱢᱤᱞ ᱨᱤᱢᱤᱞ ᱦᱚᱸᱭ ᱨᱤᱢᱤᱞᱮᱜᱼᱟ, ᱠᱮᱛᱮ ᱵᱮᱲᱮ ᱥᱤᱛᱩᱝ ᱦᱚᱸᱭ ᱥᱤᱛᱩᱝᱮᱜᱼᱟ᱾ ᱟᱨ ᱥᱮᱛᱟᱜ 11ᱴᱟ 12ᱴᱟ ᱡᱚᱠᱷᱟ ᱫᱚ ᱟᱹᱰᱤ ᱥᱚᱠᱛᱚ ᱜᱮ ᱵᱩᱡᱷᱟᱹᱜ ᱠᱟᱱ ᱛᱟᱦᱮᱸᱫ᱾ ᱟᱨ ᱱᱤᱛᱚᱜ ᱫᱚ 1:30ᱴᱟ 2ᱴᱟ ᱜᱟᱱ ᱦᱩᱭ ᱜᱚᱫ ᱮᱱᱟ᱾ ᱟᱨ ᱤᱧ ᱦᱟᱸᱜ ᱱᱤᱛᱚᱜ ᱤᱧ ᱪᱟᱞᱟᱜ ᱠᱟᱱᱟ ᱱᱟᱦᱟᱜ, ᱤᱧ ᱵᱟᱜᱚ ᱦᱚᱴᱚ ᱠᱟᱜ ᱠᱟᱱᱟ ᱚᱱᱟ ᱠᱚᱨᱮ᱾ ᱟᱨ ᱵᱚᱭᱦᱟ ᱠᱚ, ᱯᱷᱟᱭᱱᱟᱞ ᱤᱧ ᱫᱮᱡ ᱮᱱ ᱛᱟᱵᱚᱱᱟ ᱱᱚᱣᱟ ᱫᱟᱨᱮ᱾ ᱟᱨ ᱱᱚᱣᱟ ᱪᱮᱫ ᱫᱟᱨᱮ ᱠᱟᱱᱟ? ᱛᱚ ᱱᱚᱜᱼᱚ ᱱᱚᱝᱠᱟ ᱡᱚ ᱠᱟᱱᱟ, ᱦᱟᱱᱛᱮ ᱱᱟᱛᱮ ᱡᱚ ᱠᱟᱱᱟ, ᱚᱱᱟ ᱠᱚᱨᱮ, ᱚᱱᱟ ᱠᱚᱨᱮ, ᱦᱟᱱᱟ ᱠᱚᱨᱮ ᱦᱚᱸ ᱡᱚ ᱠᱟᱱ ᱜᱮᱭᱟ᱾ ᱛᱚ ᱤᱧ ᱦᱚᱸ ᱱᱤᱛᱚᱜ ᱱᱚᱜᱼᱚ ᱱᱟ ᱰᱟᱹᱨᱤᱧ ᱛᱚᱞᱮᱫ ᱛᱟᱵᱚᱱᱟ, ᱛᱚᱞ ᱠᱟᱛᱮ ᱱᱟᱦᱟᱜ ᱤᱧ ᱟᱠᱟᱭᱮᱫᱼᱟ᱾ ᱛᱚ ᱫᱮᱞᱟ ᱵᱚ᱾ ᱯᱷᱟᱭᱱᱟᱞᱤ ᱜᱟᱛᱮ ᱠᱚ, ᱱᱚᱜᱼᱚ ᱱᱚᱝᱠᱟ ᱤᱧ ᱟᱠᱟ ᱠᱮᱜᱼᱟ᱾ ᱱᱤᱛᱚᱜ ᱱᱟᱦᱟᱜ ᱫᱟᱜ ᱤᱧ ᱫᱩᱞᱟᱜ ᱠᱟᱱ ᱛᱟᱵᱚᱱᱟ, ᱦᱚᱭᱮᱜᱼᱟᱭ ᱟᱹᱰᱤ ᱥᱚᱠᱛᱚ᱾ ᱯᱮᱨᱮᱡ᱾ ᱟᱨ ᱱᱚᱜᱼᱚ ᱱᱚᱝᱠᱟ ᱱᱟᱜ ᱤᱧ ᱟᱠᱟ ᱵᱟᱲᱟ ᱦᱚᱴᱚ ᱠᱟᱜ ᱠᱟᱱ ᱛᱟᱵᱚᱱᱟ, ᱧᱮᱞ ᱫᱟᱲᱮᱭᱟᱜ ᱠᱟᱱ ᱛᱟᱵᱚᱱᱟ ᱯᱮ᱾ ᱛᱚ ᱯᱷᱟᱭᱱᱟᱞᱤ ᱵᱚᱭᱦᱟ ᱠᱚ, ᱱᱤᱛᱚᱜ ᱤᱧ ᱥᱮᱴᱮᱨᱮᱱ ᱛᱟᱵᱚᱱᱟ ᱟᱨ ᱢᱤᱫᱴᱮᱱ ᱞᱳᱠᱮᱥᱚᱱ, ᱟᱨ ᱯᱮ ᱧᱮᱞ ᱫᱟᱲᱮᱭᱟᱜ ᱠᱟᱱ ᱛᱟᱵᱚᱱᱟ ᱱᱚᱰᱮ ᱦᱚᱸ ᱢᱤᱫᱴᱮᱱ ᱫᱟᱨᱮ ᱢᱮᱱᱟᱜᱼᱟ, ᱠᱩᱫ ᱫᱟᱨᱮ ᱢᱮᱱᱟᱜᱼᱟ᱾ ᱟᱨ ᱱᱚᱣᱟ ᱪᱚᱴ ᱨᱮ ᱱᱟᱦᱟᱜ ᱢᱤᱫᱴᱮᱱ ᱟᱠᱟ ᱧᱚᱜ ᱦᱚᱴᱚ ᱠᱟᱜᱼᱟ ᱢᱟᱨᱟᱝ ᱧᱚᱜᱟᱜ, ᱱᱚᱣᱟ ᱫᱚ ᱪᱮᱫᱟᱜ ᱥᱮ ᱮᱠᱞᱟ ᱨᱮ ᱢᱮᱱᱟᱜᱼᱟ, ᱯᱩᱨᱟᱹ ᱱᱤᱪᱚᱞ ᱧᱚᱜ ᱨᱮ ᱢᱮᱱᱟᱜᱼᱟ᱾ ᱟᱨ ᱛᱚ ᱫᱮᱞᱟ ᱵᱚ ᱨᱟᱠᱟᱵ ᱞᱮᱱ ᱜᱮᱵᱚ ᱪᱚᱴ ᱥᱮᱱ᱾ ᱟᱨ ᱛᱚ ᱵᱚᱭᱦᱟ ᱠᱚᱯᱮ ᱧᱮᱞ ᱠᱮᱫ ᱛᱟᱵᱚᱱᱟ, ᱱᱚᱰᱮ ᱦᱚᱸ ᱢᱤᱫᱴᱮᱱ ᱟᱠᱟ ᱠᱮᱜᱼᱟ ᱵᱚ, ᱟᱨ ᱚᱱᱟ ᱫᱚ ᱦᱩᱭᱩᱜ ᱠᱟᱱᱟ ᱚᱱᱮ ᱚᱸᱰᱮ᱾ ᱟᱨ ᱱᱤᱛᱚᱜ ᱟᱨᱦᱚᱸ ᱱᱚᱰᱮ ᱠᱷᱚᱱ ᱟᱬᱜᱚ ᱠᱟᱛᱮ ᱵᱚ ᱪᱟᱞᱟᱜ ᱟᱵᱚ ᱟᱨ ᱢᱤᱫᱴᱮᱱ ᱡᱟᱭᱜᱟ, ᱛᱚ ᱚᱸᱰᱮ ᱵᱚ ᱟᱠᱟᱭᱟ, ᱤᱱᱟᱹ ᱯᱚᱨᱮ ᱵᱚ ᱪᱟᱞᱟᱜᱼᱟ ᱟᱨ ᱢᱤᱫᱴᱮᱱ ᱡᱟᱭᱜᱟ᱾ ᱟᱨ ᱛᱤᱱᱨᱮ 20ᱴᱤ ᱪᱟᱵᱟᱜ ᱛᱟᱵᱚ, ᱤᱱᱟᱹ ᱯᱚᱨᱮ ᱱᱟᱦᱟᱜ ᱚᱲᱟᱜ ᱵᱚ ᱨᱩᱣᱟᱹᱲᱟ᱾ ᱛᱚ ᱯᱷᱟᱭᱱᱟᱞᱤ ᱵᱚᱭᱦᱟ ᱠᱚ, ᱱᱚᱜᱼᱚ ᱱᱟ ᱫᱟᱨᱮ ᱨᱮ ᱢᱤᱫᱴᱮᱱ ᱟᱠᱟ ᱠᱮᱜᱼᱟ ᱟᱨ ᱦᱟᱱᱟ ᱫᱟᱨᱮ ᱨᱮ ᱢᱤᱫᱴᱮᱱ ᱤᱫᱤ ᱦᱚᱴᱚ ᱠᱟᱫᱟ᱾ ᱟᱨ ᱱᱚᱰᱮᱱᱟᱜ ᱯᱮ ᱧᱮᱞ ᱫᱟᱲᱮᱭᱟᱜ ᱠᱟᱱᱟ, ᱚᱱᱮ ᱚᱸᱰᱮ, ᱱᱚᱰᱮ ᱧᱮᱞᱚᱜ ᱠᱟᱱᱟ ᱞᱤᱴᱨᱤᱭᱟ ᱵᱳᱛᱚᱞ ᱨᱮᱧ ᱟᱠᱟ ᱦᱚᱴᱚ ᱠᱟᱜᱼᱟ᱾ ᱱᱤᱛᱚᱜ ᱪᱟᱞᱟᱜ ᱠᱟᱱᱟ, ᱦᱟᱱᱟ ᱵᱟᱨᱭᱟ ᱩᱞ ᱫᱟᱨᱮ ᱢᱮᱱᱟᱜᱼᱟ ᱚᱸᱰᱮ, ᱤᱱᱟᱹ ᱯᱚᱨᱮ ᱦᱟᱱᱟ ᱨᱮᱱᱟᱜ ᱫᱟᱨᱮ, ᱤᱱᱟᱹ ᱯᱚᱨᱮ ᱦᱟᱱᱟ ᱵᱟᱲᱮ ᱫᱟᱨᱮ, ᱤᱱᱟᱹ ᱯᱚᱨᱮ ᱱᱚᱜᱼᱚ ᱱᱟ ᱱᱤᱢ ᱫᱟᱨᱮ, ᱚᱱᱠᱟᱛᱮ ᱚᱲᱟᱜ ᱱᱟᱜ ᱤᱧ ᱪᱟᱞᱟᱜᱼᱟ᱾ ᱛᱚ ᱪᱚᱞᱚ, ᱟᱹᱰᱤ ᱵᱟᱝ ᱴᱷᱤᱠ ᱥᱤᱛᱩᱝ ᱠᱟᱱᱟ, ᱥᱤᱛᱩᱝ ᱦᱚᱸ, ᱟᱨ ᱱᱚᱣᱟ ᱵᱤᱞᱟᱹᱛ ᱨᱮ ᱪᱤᱞᱤ ᱦᱚᱸ ᱵᱟᱠᱚ ᱧᱮᱞᱚᱜ ᱠᱟᱱᱟ, ᱯᱩᱨᱟᱹ ᱱᱤᱥᱩᱱ ᱜᱮ ᱵᱩᱡᱷᱟᱹᱜ ᱠᱟᱱᱟ, ᱤᱧ ᱮᱠᱞᱟ ᱦᱮᱡ ᱠᱟᱱᱟ᱾ ᱛᱚ ᱜᱟᱛᱮ ᱠᱚ, ᱱᱚᱣᱟ ᱩᱞ ᱫᱟᱨᱮ ᱨᱮ ᱢᱤᱫᱴᱮᱱ ᱤᱧ ᱛᱚᱞ ᱦᱚᱴᱚ ᱠᱟᱫᱟ, ᱟᱨ ᱱᱚᱜᱼᱚ ᱱᱚᱣᱟ ᱤᱧᱟᱹᱜ ᱥᱟᱢᱱᱟ ᱨᱮ ᱢᱤᱫᱴᱮᱱ ᱤᱧ ᱛᱚᱞ ᱦᱚᱴᱚ ᱠᱟᱜᱼᱟ, ᱱᱚᱜᱼᱚᱭ ᱱᱚᱣᱟ ᱫᱚ ᱯᱷᱮᱰ ᱡᱚᱜ ᱨᱮ᱾ ᱟᱨ ᱱᱤᱛᱚᱜ ᱤᱧ ᱪᱟᱞᱟᱜ ᱠᱟᱱ ᱛᱟᱵᱚᱱᱟ ᱦᱟᱱᱟ ᱢᱟᱲᱟᱝ ᱥᱮᱫ᱾ ᱛᱚ ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱵᱟᱹᱠᱤ ᱟᱨ ᱥᱟᱛ ᱟᱴ ᱴᱤ ᱜᱟᱱ ᱢᱮᱱᱟᱜᱼᱟ, ᱚᱱᱟ ᱠᱚ ᱱᱟᱜ, ᱚᱱᱟ ᱠᱚᱨᱮ ᱜᱤᱧ ᱛᱚᱞ ᱪᱟᱵᱟ ᱦᱚᱴᱚ ᱠᱟᱜ ᱛᱤᱧ ᱥᱮᱱᱚᱜᱼᱟ᱾ ᱟᱨ ᱯᱷᱟᱭᱱᱟᱞᱤ ᱜᱟᱛᱮ ᱠᱚ, ᱱᱚᱣᱟ ᱠᱩᱫ ᱫᱟᱨᱮ ᱨᱮᱦᱚᱸ ᱢᱤᱫᱴᱮᱱ ᱤᱧ ᱛᱚᱞ ᱦᱚᱴᱚ ᱠᱟᱜ ᱛᱟᱵᱚᱱᱟ, ᱢᱤᱫᱴᱮᱱ ᱫᱚ ᱵᱟᱝ, ᱵᱟᱨᱭᱟᱧ ᱛᱚᱞ ᱠᱮᱜᱼᱟ ᱱᱚᱰᱮ ᱫᱚ᱾ ᱱᱚᱣᱟ ᱦᱚᱸ ᱠᱟᱹᱴᱤᱡ ᱮᱠᱞᱟ ᱧᱚᱜ ᱨᱮ ᱯᱟᱲᱟᱜ ᱠᱟᱱᱟ, ᱚᱱᱟᱛᱮ ᱵᱟᱨᱭᱟᱧ ᱛᱚᱞ ᱠᱮᱜᱼᱟ᱾ ᱟᱨ ᱱᱤᱛᱚᱜ ᱱᱟᱜ ᱤᱧ ᱪᱟᱞᱟᱜ ᱠᱟᱱ ᱛᱟᱵᱚᱱᱟ ᱦᱟᱱᱮ ᱦᱟᱱᱟ ᱵᱟᱲᱮ ᱵᱩᱴᱟᱹ᱾ ᱟᱨ ᱚᱱᱟ ᱵᱟᱲᱮ ᱵᱩᱴᱟᱹ ᱨᱮ ᱵᱟᱨᱭᱟ ᱜᱟᱱᱤᱧ ᱛᱚᱞᱟ, ᱤᱱᱟᱹ ᱯᱚᱨᱮ ᱦᱟᱱᱮ ᱦᱟᱱᱮ ᱱᱤᱢ ᱫᱟᱨᱮ ᱧᱮᱞᱚᱜ ᱠᱟᱱᱟ ᱚᱸᱰᱮ, ᱤᱱᱟᱹ ᱯᱚᱨᱮ ᱩᱞ ᱫᱟᱨᱮ ᱦᱟᱱᱟ ᱨᱮ ᱢᱮᱱᱟᱜᱼᱟ, ᱚᱱᱟ ᱠᱚᱨᱮ ᱦᱚᱸᱧ ᱛᱚᱞ ᱵᱟᱲᱟ ᱦᱚᱴᱚ ᱠᱟᱛᱮᱧ ᱪᱟᱞᱟᱜ ᱛᱟᱵᱚᱱᱟ᱾ ᱯᱷᱟᱭᱱᱟᱞᱤ ᱜᱟᱛᱮ ᱠᱚ, ᱱᱚᱣᱟ ᱱᱤᱢ ᱫᱟᱨᱮ ᱨᱮᱦᱚᱸ ᱢᱤᱫᱴᱮᱱ ᱟᱠᱟ ᱦᱚᱴᱚ ᱠᱟᱜ ᱛᱟᱵᱚᱱᱟ, ᱟᱨ ᱱᱤᱛᱚᱜ ᱱᱟᱜ ᱤᱧ ᱪᱟᱞᱟᱜ ᱠᱟᱱᱟ ᱦᱟᱱᱟ ᱩᱞ ᱫᱟᱨᱮ᱾ ᱟᱨ ᱪᱟᱞᱟᱣ ᱦᱩᱭᱩᱜ ᱠᱟᱱᱟ, ᱟᱨ ᱱᱤᱛᱚᱜ ᱴᱟᱭᱤᱢ ᱦᱩᱭᱩᱜ ᱠᱟᱱᱟ 3ᱴᱟ ᱜᱟᱱ ᱦᱩᱭ ᱜᱚᱫ ᱮᱱ ᱛᱟᱵᱚᱱᱟ᱾ ᱟᱨ ᱞᱮᱴ ᱤᱫᱤ ᱜᱚᱫ ᱮᱱᱟᱹᱧ, ᱮᱠᱞᱟ ᱜᱤᱭᱟᱹᱧ, ᱚᱱᱟᱛᱮ ᱞᱮᱴ ᱦᱚᱪᱚᱭ ᱮᱫᱟ, ᱵᱟᱝᱠᱷᱟᱱ ᱵᱟᱨ ᱦᱚᱲ ᱠᱷᱟᱱ ᱫᱚ ᱦᱩᱱᱟᱹᱝ ᱱᱮᱛᱮ ᱛᱚᱞ ᱪᱟᱵᱟ ᱜᱚᱫ ᱠᱮᱭᱟᱞᱤᱧ᱾ ᱟᱨ ᱪᱮᱫ ᱦᱚᱸ ᱵᱟᱝ ᱠᱟᱱᱟ, ᱚᱱᱠᱟ ᱚᱲᱟᱜ ᱨᱮ ᱢᱟ ᱠᱟᱹᱢᱤ ᱦᱚᱸ ᱵᱟᱹᱪᱩᱜ ᱟᱠᱟᱫᱟ ᱱᱟᱦᱟᱜ, ᱞᱮᱴ ᱜᱚᱫᱚᱜ ᱨᱮᱦᱚᱸ ᱱᱟᱦᱟᱜ ᱪᱚᱲᱤᱵᱚᱜ ᱠᱟᱱ ᱜᱮᱭᱟ᱾ ᱛᱚ ᱱᱤᱛᱚᱜ ᱱᱟᱦᱟᱜ ᱤᱧ ᱪᱟᱞᱟᱜ ᱠᱟᱱᱟ ᱦᱟᱱᱟ ᱩᱞ ᱫᱟᱨᱮ, ᱦᱟᱱᱮ ᱦᱟᱸᱰᱮ ᱚᱠᱟᱨᱮ ᱢᱮᱱᱟᱜᱼᱟ ᱚᱸᱰᱮ, ᱦᱟᱱᱮ ᱚᱠᱟᱨᱮ ᱧᱮᱞᱚᱜ ᱠᱟᱱᱟ ᱚᱸᱰᱮ᱾ ᱟᱨ ᱚᱱᱟ ᱠᱩᱫ ᱫᱟᱨᱮ ᱨᱮᱦᱚᱸᱧ ᱟᱠᱟ ᱦᱚᱴᱚ ᱠᱟᱜᱼᱟ, ᱚᱱᱟ ᱠᱩᱫ ᱫᱟᱨᱮ ᱨᱮᱦᱚᱸᱧ ᱟᱠᱟ ᱦᱚᱴᱚ ᱠᱟᱜᱼᱟ᱾ ᱵᱟᱹᱠᱤ ᱚᱱᱟ ᱩᱞ ᱫᱟᱨᱮ ᱨᱮ ᱵᱟᱹᱧ ᱟᱠᱟ ᱠᱟᱜᱼᱟ᱾ ᱤᱱᱟᱹ ᱯᱚᱨᱮ ᱱᱟᱦᱟᱜ ᱚᱱᱠᱟᱛᱮ ᱚᱱᱠᱟᱛᱮ ᱥᱤᱫᱷᱟᱹ᱾ ᱟᱨ ᱱᱚᱣᱟ ᱡᱟᱦᱟᱸ ᱥᱟᱢᱱᱟ ᱨᱮ ᱟᱹᱛᱩ ᱯᱮ ᱧᱮᱞᱮᱫ, ᱚᱱᱟ ᱫᱚ ᱟᱞᱮ ᱴᱚᱞᱟ ᱠᱟᱱᱟ᱾ ᱛᱚ ᱪᱚᱞᱚ ᱩᱞ ᱫᱟᱨᱮ ᱵᱚ ᱥᱮᱴᱮᱨ ᱞᱮᱱ ᱜᱮ᱾ ᱛᱚ ᱯᱷᱟᱭᱱᱟᱞᱤ ᱜᱟᱛᱮ ᱠᱚ, ᱱᱚᱣᱟ ᱩᱞ ᱫᱟᱨᱮ ᱥᱮᱴᱮᱨ ᱦᱩᱭᱱᱟ᱾ ᱱᱚᱣᱟ ᱩᱞ ᱫᱟᱨᱮ ᱨᱮᱫᱚ ᱟᱹᱰᱤᱜᱟᱱ ᱩᱞ ᱠᱚ ᱡᱚ ᱠᱟᱱᱟ, ᱯᱮ ᱧᱮᱞ ᱫᱟᱲᱮᱭᱟᱜ ᱠᱟᱱ ᱛᱟᱵᱚᱱᱟ, ᱥᱩᱲᱤ ᱩᱞ ᱠᱟᱱᱟ᱾ ᱟᱨ ᱟᱹᱰᱤᱜᱟᱱ ᱡᱚ ᱵᱟᱲᱟ ᱟᱠᱟᱱᱟ᱾ ᱟᱨ ᱱᱚᱣᱟ ᱫᱚ ᱟᱹᱰᱤᱜᱟᱱ ᱥᱤᱵᱤᱞ ᱜᱮᱭᱟ ᱱᱚᱣᱟ ᱩᱞ ᱫᱚ, ᱤᱧ ᱡᱚᱢ ᱵᱟᱲᱟ ᱟᱠᱟᱫ ᱜᱮᱭᱟ ᱵᱤᱞᱤ ᱠᱟᱛᱮ᱾ ᱟᱨ ᱱᱚᱣᱟ ᱫᱚ ᱱᱟᱦᱟᱜ ᱡᱟᱹᱥᱛᱤ ᱫᱤᱱ ᱫᱚ ᱵᱟᱭ ᱛᱟᱦᱮᱱᱟ, ᱠᱤᱪᱷᱩ ᱫᱤᱱ ᱵᱷᱤᱛᱤᱨ ᱨᱮ ᱠᱷᱟᱱ ᱜᱮ ᱱᱟᱦᱟᱜ ᱦᱚᱲ ᱠᱚ ᱦᱤᱡᱩᱜ ᱛᱮᱠᱚ ᱛᱤᱭᱳᱜ ᱪᱟᱵᱟᱭᱟᱠᱚ᱾ ᱵᱟᱴ ᱡᱚ ᱫᱚ ᱠᱤᱱᱛᱩ ᱠᱚᱰᱟ ᱜᱮ ᱡᱚ ᱠᱟᱱᱟ, ᱯᱚᱦᱚ ᱜᱮ᱾ ᱯᱷᱟᱭᱱᱟᱞᱤ ᱜᱟᱛᱮ ᱠᱚ, ᱚᱱᱟ ᱠᱚᱨᱮ ᱛᱚᱞ ᱵᱟᱲᱟ ᱠᱟᱛᱮ ᱱᱤᱛᱚᱜ ᱫᱚ ᱱᱟᱦᱟᱜ ᱤᱧ ᱨᱩᱣᱟᱹᱲ ᱠᱟᱱ ᱛᱟᱵᱚᱱᱟ ᱚᱲᱟᱜ᱾ ᱟᱨ ᱱᱤᱛᱚᱜᱟᱜ ᱴᱟᱭᱤᱢ ᱦᱩᱭᱱᱟ 3:30 ᱜᱟᱱ ᱦᱩᱭ ᱜᱚᱫ ᱮᱱᱟ᱾ ᱟᱨ ᱤᱧ ᱯᱟᱦᱴᱟ ᱠᱷᱚᱱ ᱟᱯᱮ ᱠᱚᱧ ᱱᱮᱦᱚᱨᱮᱫ ᱯᱮ ᱛᱟᱵᱚᱱᱟ, ᱚᱠᱚᱭ ᱠᱚ ᱡᱩᱫᱤ ᱯᱮ ᱫᱟᱲᱮᱭᱟᱜ ᱠᱟᱱ ᱛᱟᱵᱚᱱᱟ ᱱᱚᱝᱠᱟ ᱜᱮ ᱟᱯᱮ ᱦᱚᱸ ᱵᱤᱞᱟᱹᱛ ᱠᱚᱨᱮ ᱚᱠᱟ ᱞᱮᱠᱟ, ᱢᱟᱱᱮ ᱚᱠᱟ ᱞᱮᱠᱟᱱ ᱡᱟᱭᱜᱟ ᱠᱚᱨᱮ ᱫᱟᱜ ᱠᱚ ᱵᱟᱭ ᱧᱟᱢᱚᱜᱼᱟ, ᱪᱮᱬᱮ ᱠᱚ ᱟᱹᱰᱤ ᱜᱟᱱ ᱠᱚ ᱦᱚᱭᱨᱟᱱᱚᱜ ᱠᱟᱱᱟ ᱫᱟᱜ ᱧᱩ, ᱵᱟᱝᱠᱷᱟᱱ ᱦᱚᱲ ᱜᱮᱥᱮ ᱵᱟᱝᱠᱷᱟᱱ ᱫᱟᱜ ᱛᱮᱛᱟᱝ ᱵᱚᱱᱟ ᱢᱮᱱᱠᱷᱟᱱ ᱪᱟᱞᱟᱜ ᱠᱟᱱ ᱛᱮᱵᱚᱱ ᱧᱩᱭᱮᱫᱼᱟ᱾ ᱛᱚ ᱟᱠᱚ ᱦᱚᱸ ᱚᱱᱠᱟ ᱜᱮ ᱨᱮᱸᱜᱮᱡ ᱛᱮᱛᱟᱝ ᱢᱮᱱᱟᱜ ᱜᱮᱛᱟ ᱠᱚᱣᱟ᱾ ᱛᱚ ᱱᱚᱝᱠᱟ ᱜᱮ ᱟᱯᱮ ᱦᱚᱸ ᱡᱟᱦᱟᱸ ᱠᱚᱨᱮ ᱛᱚᱞ ᱠᱟᱛᱮ ᱟᱠᱟ ᱵᱟᱲᱟ ᱠᱟᱜ ᱛᱟᱵᱚᱱ ᱯᱮ, ᱮᱱᱠᱷᱟᱱ ᱫᱚ ᱪᱮᱬᱮ ᱠᱚᱦᱚᱸ ᱟᱨᱟᱢ ᱥᱮ ᱠᱚ ᱧᱩ ᱫᱟᱲᱮᱭᱟᱜᱼᱟ ᱠᱚ᱾ ᱟᱨ ᱱᱚᱣᱟ ᱜᱮ ᱤᱧ ᱟᱯᱮ ᱠᱚᱴᱷᱮᱱ ᱱᱮᱦᱚᱨᱚᱜ ᱠᱟᱱ ᱛᱟᱵᱚᱱᱟ᱾ ᱛᱚ ᱱᱚᱣᱟ ᱵᱷᱤᱰᱤᱭᱳ ᱱᱚᱰᱮ ᱜᱮᱵᱚ ᱢᱩᱪᱟᱹᱫᱟ᱾ ᱟᱨ ᱵᱷᱤᱰᱤᱭᱳ ᱚᱠᱚᱭ ᱠᱚ ᱡᱩᱫᱤ ᱯᱮ ᱠᱩᱥᱤᱭᱟᱜ ᱠᱟᱱ ᱛᱟᱵᱚᱱᱟ, ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱪᱮᱱᱮᱞ ᱨᱮᱯᱮ ᱱᱟᱣᱟ ᱠᱷᱟᱱ ᱫᱚ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱮᱱᱠᱷᱟᱱ ᱫᱚ ᱱᱚᱣᱟ ᱵᱞᱚᱜ ᱨᱮᱫᱚ ᱤᱱᱟᱹᱝ ᱜᱮ, ᱱᱮᱠᱥᱴ ᱵᱞᱚᱜ ᱨᱮᱵᱚ ᱧᱟᱯᱟᱢᱟ᱾ ᱡᱚᱦᱟᱨ ᱜᱮ᱾